ᱫᱷᱟᱹᱨᱛᱤ ᱨᱮᱱ ᱡᱚᱛᱚ ᱡᱤᱣᱤᱭᱟᱱ ᱠᱚ ᱟᱨ ᱵᱮᱡᱤᱣᱤᱭᱟᱱ ᱠᱚ ᱡᱚᱦᱟᱨ᱾ ᱤᱧ ᱜᱮ ᱠᱤᱥᱩᱱ SDB, Nepal ᱫᱤᱥᱚᱢ ᱠᱷᱚᱱ᱾ ᱱᱤᱭᱟᱹ ᱚᱠᱛᱮ ᱨᱮ ᱟᱹᱰᱤ ᱜᱟᱱᱰᱚᱱᱤᱭᱟᱹ ᱥᱚᱢᱚᱭ ᱧᱟᱢ ᱠᱮᱫ ᱠᱷᱟᱹᱛᱤᱨ ᱛᱮ ᱢᱤᱫᱴᱮᱱ ᱡᱤᱣᱤᱭᱟᱱ ᱵᱤᱥᱚᱭ ᱛᱮ ᱟᱹᱰᱤ ᱜᱮ ᱪᱤᱱᱛᱟᱹ ᱵᱷᱟᱵᱽᱱᱟᱭ ᱤᱧ ᱠᱟᱱᱟ ᱟᱨ ᱩᱱᱤ ᱵᱤᱥᱚᱭ ᱛᱮ ᱢᱤᱫ ᱵᱟᱨᱤᱧ ᱠᱟᱛᱷᱟᱧ ᱢᱮᱱ ᱡᱚᱝ ᱠᱟᱱᱟ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱠᱳᱨᱳᱱᱟ ᱵᱷᱟᱭᱨᱟᱥ᱾ ᱠᱳᱨᱳᱱᱟ ᱵᱷᱟᱭᱨᱟᱥ ᱫᱚ ᱱᱚᱝᱠᱟᱭ ᱢᱮᱱᱫᱟ, ᱤᱧ ᱠᱷᱚᱱ ᱥᱟᱺᱜᱤᱧ ᱜᱮ ᱛᱟᱦᱮᱱ ᱢᱮ, ᱣᱟᱦᱟᱱ ᱞᱮᱠᱟᱛᱮ 6 ᱯᱷᱤᱴ ᱥᱟᱺᱜᱤᱧ ᱨᱮ ᱛᱟᱦᱮᱱ ᱢᱮ, ᱟᱨ WHO ᱞᱮᱠᱟᱛᱮ ᱟᱢ ᱫᱚ ᱮᱠᱮᱱ 3 ᱯᱷᱤᱴ ᱥᱟᱺᱜᱤᱧ ᱨᱮ ᱛᱟᱦᱮᱱ ᱢᱮ᱾ ᱛᱚᱵᱮ ᱤᱧ ᱠᱷᱚᱱ ᱥᱟᱺᱜᱤᱧ ᱨᱮ ᱛᱟᱦᱮᱱ ᱢᱮ, ᱚᱱᱠᱟᱱ ᱧᱩᱛᱩᱢ ᱠᱟᱱ ᱛᱤᱧᱟᱹ᱾ ᱤᱧᱟᱹᱜ ᱧᱩᱛᱩᱢ ᱟᱸᱡᱚᱢ ᱛᱮ ᱫᱩᱱᱤᱭᱟᱹᱭ ᱛᱷᱟᱨ ᱛᱷᱟᱨᱟᱣᱜᱼᱟ, ᱫᱩᱱᱤᱭᱟᱹ ᱠᱟᱸᱯᱟᱜᱼᱟ, ᱟᱨ ᱚᱱᱟ ᱥᱟᱶ ᱥᱟᱶᱛᱮ ᱦᱚᱲ ᱦᱚᱸᱠᱚ ᱦᱟᱱᱟ ᱯᱩᱨᱤᱜᱼᱟ᱾ ᱛᱚᱵᱮ ᱟᱸᱡᱚᱢ ᱢᱮ ᱢᱚᱡᱽ ᱛᱮ, ᱤᱧ ᱫᱚᱧ ᱦᱮᱡ ᱠᱟᱱᱟ ᱱᱚᱣᱟ ᱫᱷᱟᱹᱨᱛᱤ ᱨᱮ, ᱟᱢ ᱵᱷᱤᱛᱨᱤ ᱨᱮ ᱚᱠᱟ ᱢᱮᱱᱟᱜ ᱟᱠᱟᱫ ᱡᱚᱱᱚᱲᱟᱣ ᱛᱮᱭᱟᱜ, ᱚᱱᱟ ᱦᱚᱸ ᱯᱷᱟᱨᱟᱠ ᱨᱮ ᱛᱟᱦᱮᱱᱟ᱾ ᱢᱟ ᱤᱱᱴᱨᱟᱯᱟᱨᱥᱚᱱᱟᱞ ᱨᱤᱞᱮᱥᱚᱱᱥᱤᱯ ᱦᱚᱸ ᱚᱱᱟ ᱦᱚᱸ ᱥᱟᱺᱜᱤᱧ ᱨᱮ ᱛᱟᱦᱮᱸ ᱦᱚᱪᱚ᱾ ᱯᱟᱨᱥᱚᱱᱟᱞ ᱨᱤᱞᱮᱥᱚᱱᱥᱤᱯ, ᱵᱮᱠᱛᱤᱜᱚᱛᱚ ᱚᱠᱟ ᱟᱢᱮᱢ ᱫᱚᱦᱚ ᱟᱠᱟᱫ ᱥᱚᱵᱷᱟᱵ ᱢᱤᱫ ᱢᱤᱫ ᱥᱟᱶᱛᱮ, ᱮᱴᱟᱜ ᱠᱚ ᱥᱟᱶᱛᱮ ᱱᱚᱜᱼᱚᱭ ᱛᱚᱱᱚᱞ ᱫᱚᱦᱚ ᱠᱟᱜ, ᱚᱱᱟ ᱦᱚᱸ ᱢᱟᱨ ᱛᱮᱦᱮᱧ ᱫᱚ ᱞᱟᱲᱟ ᱜᱤᱰᱤ ᱠᱟᱜ ᱢᱮ, ᱚᱱᱟ ᱠᱷᱚᱱ ᱥᱟᱺᱜᱤᱧ ᱨᱮ ᱛᱟᱦᱮᱱ ᱢᱮ᱾ ᱤᱱᱟᱹ ᱢᱚᱛᱚ ᱫᱚ ᱵᱟᱝ, ᱢᱚᱱ ᱥᱮᱫ ᱞᱮᱠᱟᱛᱮ ᱮᱴᱟᱜ ᱦᱚᱲ ᱠᱚ ᱥᱟᱶᱛᱮ, ᱟᱢ ᱥᱮᱫ ᱞᱮᱠᱟᱛᱮ ᱚᱱᱟ ᱠᱷᱚᱱ ᱦᱚᱸ ᱥᱟᱺᱜᱤᱧ ᱨᱮ ᱛᱟᱦᱮᱱ ᱢᱮ᱾ ᱤᱱᱟᱹ ᱢᱚᱛᱚ ᱫᱚ ᱵᱟᱝ, ᱟᱯᱱᱟᱨ ᱦᱚᱲᱢᱚ ᱥᱮᱫ ᱞᱮᱠᱟ ᱛᱮᱦᱚᱸ ᱯᱷᱟᱨᱟᱠ ᱨᱮ ᱛᱟᱦᱮᱱ ᱢᱮ, ᱰᱤᱥᱴᱟᱱᱥ ᱨᱮ ᱛᱟᱦᱮᱱ ᱢᱮ᱾ ᱟᱛᱢᱟ ᱥᱮᱫ ᱞᱮᱠᱟ ᱛᱮᱦᱚᱸ ᱤᱥᱥᱚᱨ ᱴᱷᱮᱱ ᱠᱷᱚᱱ ᱥᱟᱺᱜᱤᱧ ᱨᱮ ᱛᱟᱦᱮᱱ ᱢᱮ᱾ ᱜᱤᱨᱡᱟᱹ ᱚᱲᱟᱜ ᱟᱞᱚᱢ ᱪᱟᱞᱟᱜᱼᱟ, ᱯᱩᱡᱟᱹ ᱥᱛᱷᱚᱞ ᱟᱞᱚᱢ ᱪᱟᱞᱟᱜᱼᱟ, ᱛᱷᱟᱱ ᱟᱞᱚᱢ ᱪᱟᱞᱟᱜᱼᱟ᱾ ᱱᱚᱝᱠᱟᱱᱟᱜ ᱢᱟᱱᱟ ᱜᱤᱧ ᱢᱟᱱᱟ, ᱱᱚᱝᱠᱟᱱᱟᱜ ᱠᱟᱛᱷᱟ ᱛᱮᱜᱤᱧ ᱢᱟᱱᱟ ᱦᱚᱴᱚ ᱠᱟᱢ ᱠᱟᱱᱟ᱾ ᱤᱱᱟᱹ ᱢᱚᱛᱚ ᱫᱚ ᱵᱟᱝ, ᱢᱤᱫ ᱡᱟᱹᱛ ᱠᱷᱚᱱ ᱮᱴᱟᱜ ᱡᱟᱹᱛ ᱠᱚ ᱛᱟᱞᱟᱨᱮ ᱟᱞᱚᱢ ᱞᱮᱱᱫᱮᱱᱟ, ᱥᱟᱺᱜᱤᱧ ᱨᱮ ᱛᱟᱦᱮᱱ ᱢᱮ᱾ ᱠᱷᱟᱹᱞᱤ ᱱᱮᱢ ᱛᱚ ᱵᱟᱝ, ᱥᱤᱠᱷᱱᱟᱹᱛ ᱥᱮᱫ ᱞᱮᱠᱟᱛᱮ ᱤᱭᱩᱱᱤᱵᱷᱟᱨᱥᱤᱴᱤ ᱠᱷᱚᱱ, ᱪᱮᱫ ᱠᱚ ᱢᱮᱛᱟᱜᱼᱟ, ᱱᱚᱣᱟ ᱟᱢᱟᱜ ᱯᱨᱟᱭᱢᱟᱨᱤ ᱥᱠᱩᱞ ᱠᱷᱚᱱ, ᱥᱠᱩᱞ ᱠᱷᱚᱱ ᱥᱮ ᱥᱤᱠᱪᱷᱟ ᱪᱷᱮᱛᱨᱚ ᱠᱷᱚᱱ ᱥᱟᱺᱜᱤᱧ ᱨᱮ ᱛᱟᱦᱮᱱ ᱢᱮ᱾ ᱥᱮᱱ ᱞᱮᱱᱠᱷᱟᱡ ᱟᱨ ᱱᱤᱛ ᱠᱟᱛᱮ ᱱᱤᱭᱟᱹ ᱠᱚ ᱫᱤᱱ ᱨᱮ ᱡᱟᱯᱟᱜ ᱡᱚᱴᱮᱫ ᱞᱮᱱᱠᱷᱟᱡ ᱜᱚᱡ ᱩᱛᱟᱹᱨᱚᱜ ᱟᱢ᱾ ᱤᱱᱟᱹ ᱢᱚᱛᱚ ᱫᱚ ᱵᱟᱝ, ᱟᱨᱡᱟᱣ ᱞᱟᱹᱜᱤᱫ ᱯᱚᱠᱮᱴ ᱠᱷᱟᱹᱞᱤ ᱜᱮᱛᱟᱢ ᱠᱷᱟᱡ ᱦᱚᱸ ᱟᱞᱚᱢ ᱪᱟᱞᱟᱜᱼᱟ, ᱟᱞᱚᱢ ᱠᱟᱹᱢᱤᱭᱟ ᱴᱟᱠᱟ ᱯᱚᱭᱥᱟ ᱤᱱᱠᱟᱢ ᱞᱟᱹᱜᱤᱫ ᱫᱚ᱾ ᱦᱮᱸ? ᱚᱱᱟ ᱠᱟᱹᱢᱤ ᱦᱚᱸᱢ ᱥᱮᱱ ᱞᱮᱱ ᱠᱷᱟᱡ ᱤᱧ ᱡᱟᱜ ᱡᱚᱴᱮᱫ ᱢᱮᱭᱟ, ᱤᱧᱮᱢ ᱜᱚᱡ ᱩᱛᱟᱹᱨ ᱢᱮᱭᱟ ᱞᱟᱝ᱾ ᱠᱷᱟᱹᱞᱤ ᱤᱱᱟᱹ ᱢᱚᱛᱚ ᱫᱚ ᱵᱟᱹᱧ ᱢᱮᱱᱟ, ᱨᱟᱡᱽᱱᱤᱛᱤ ᱥᱮᱫ ᱞᱮᱠᱟ ᱛᱮᱦᱚᱸ ᱫᱩᱱᱤᱭᱟᱹ ᱫᱩᱱᱤᱭᱟᱹ ᱨᱤᱧ ᱢᱟᱱᱟᱣ ᱟᱠᱟᱫ ᱠᱚᱣᱟ, ᱡᱮᱢᱚᱱ ᱦᱚᱲ ᱠᱚ ᱮᱴᱟᱜ ᱫᱤᱥᱚᱢ ᱠᱷᱚᱱ ᱮᱴᱟᱜ ᱫᱤᱥᱚᱢ ᱟᱞᱚ ᱠᱚ ᱪᱟᱞᱟᱜ ᱢᱟ, ᱟᱞᱚ ᱠᱚ ᱞᱮᱱᱫᱮᱱ ᱢᱟ, ᱠᱷᱟᱹᱞᱤ ᱠᱚ ᱨᱚᱲ ᱢᱟ, ᱨᱚᱲ ᱨᱚᱲ ᱛᱮ ᱩᱱᱠᱩ ᱡᱚᱛᱚ ᱦᱚᱲ ᱠᱚ ᱴᱷᱮᱱ ᱠᱷᱚᱱ ᱥᱟᱺᱜᱤᱧ ᱨᱤᱧ ᱫᱚᱦᱚ ᱠᱟᱠᱚ ᱠᱟᱱᱟ᱾ ᱤᱱᱟᱹ ᱢᱚᱛᱚ ᱫᱚ ᱵᱟᱝ, ᱱᱚᱣᱟ ᱫᱷᱟᱹᱨᱛᱤ ᱨᱮᱭᱟᱜ ᱚᱠᱟ ᱥᱟᱺᱜᱤᱧ ᱛᱮᱭᱟᱜ ᱢᱮᱱᱟᱜ ᱟᱠᱟᱫ, ᱚᱱᱟ ᱡᱤᱭᱳᱜᱨᱟᱯᱷᱤ ᱞᱮᱠᱟ ᱥᱮᱫ ᱞᱮᱠᱟᱛᱮ ᱚᱱᱟ ᱵᱮᱱᱮ ᱵᱷᱚᱭᱨᱤ ᱵᱷᱟᱜᱽ ᱵᱟᱣᱩᱱᱰᱟᱨᱤ ᱚᱠᱟ ᱢᱮᱱᱟᱜ ᱟᱠᱟᱫ, ᱚᱱᱟ ᱦᱚᱸ ᱵᱷᱟᱜᱽ ᱜᱮ ᱛᱟᱦᱮᱸ ᱦᱚᱪᱚᱣᱟᱜ᱾ ᱟᱨ ᱱᱚᱝᱠᱟ ᱞᱮᱠᱟᱛᱮ ᱚᱠᱟᱨᱮ ᱢᱮᱱᱟᱜ ᱟᱠᱟᱫ ᱢᱮᱭᱟ, ᱚᱸᱰᱮ ᱜᱮᱢ ᱛᱟᱦᱮᱱᱟ᱾ ᱠᱷᱟᱹᱞᱤ ᱚᱱᱟ ᱢᱚᱛᱚ ᱫᱚ ᱵᱟᱝ, ᱫᱷᱚᱨᱚᱢ ᱥᱮᱫ ᱞᱮᱠᱟᱛᱮ ᱮᱴᱟᱜ ᱫᱷᱚᱨᱚᱢ ᱠᱚ ᱥᱟᱶᱛᱮ ᱟᱞᱚᱢ ᱢᱤᱥᱟᱹᱜᱼᱟ, ᱟᱞᱚᱢ ᱪᱟᱞᱟᱜᱼᱟ, ᱟᱨ ᱡᱟᱨᱣᱟ ᱞᱮᱱᱠᱷᱟᱱ ᱞᱟᱝ ᱜᱚᱡ ᱪᱷᱟᱜ ᱢᱮᱭᱟ᱾ ᱤᱧᱮᱢ ᱵᱟᱲᱟᱭᱟ? ᱤᱱᱟᱹ ᱫᱚ ᱪᱮᱫᱟᱜ ᱤᱧ ᱢᱮᱱᱟ, ᱥᱟᱢᱟᱡᱤᱠ ᱥᱮᱫ ᱞᱮᱠᱟ ᱛᱮᱦᱚᱸ ᱟᱢ ᱫᱚ ᱥᱟᱺᱜᱤᱧ ᱨᱮ ᱵᱟᱵᱟ ᱛᱟᱦᱮᱱ ᱢᱮ, ᱥᱩᱨ ᱨᱮᱢ ᱛᱟᱦᱮᱸ ᱞᱮᱱᱠᱷᱟᱱ ᱞᱟᱝ ᱜᱚᱡ ᱪᱷᱟᱯ ᱢᱮᱭᱟ᱾ ᱤᱧᱟᱹᱜ ᱧᱩᱛᱩᱢ ᱫᱚ ᱠᱳᱵᱷᱤᱰ᱾ 6 ᱯᱷᱤᱴ ᱰᱤᱥᱴᱮᱱᱥ ᱢᱚᱛᱚ ᱫᱚ ᱵᱟᱝ, ᱡᱚᱛᱚ ᱥᱮᱫ ᱞᱮᱠᱟᱛᱮ ᱟᱢ ᱫᱚ ᱰᱤᱥᱴᱮᱱᱥ ᱨᱮ ᱛᱟᱦᱮᱱ ᱦᱩᱭᱩᱜ ᱛᱟᱢᱟ᱾ ᱟᱢᱟᱜ ᱦᱩᱫᱤᱥ ᱪᱤᱱᱛᱟᱹ ᱥᱮᱫ ᱞᱮᱠᱟᱛᱮ, ᱜᱟᱱᱚᱱ ᱥᱮᱫ ᱞᱮᱠᱟᱛᱮ, ᱤᱱᱠᱟᱢ ᱥᱮᱫ ᱞᱮᱠᱟᱛᱮ, ᱧᱮᱞᱚᱜ ᱠᱟᱱ ᱠᱚ, ᱵᱟᱝ ᱧᱮᱞᱚᱜ ᱠᱟᱱ ᱠᱚ, ᱡᱚᱛᱚ ᱠᱷᱚᱱ ᱥᱟᱺᱜᱤᱧ ᱨᱮ ᱛᱟᱦᱮᱱ ᱢᱮ, ᱵᱟᱝᱠᱷᱟᱡ ᱩᱱᱠᱩ ᱦᱚᱛᱮ ᱛᱮᱞᱟᱝ ᱪᱟᱴᱚᱜ ᱢᱮᱭᱟ, ᱮᱠᱟᱞ ᱪᱟᱴᱚᱜ ᱜᱚᱡ ᱢᱮᱭᱟ ᱱᱟᱦᱟᱜ᱾ ᱤᱧ ᱫᱚ ᱵᱟᱝ ᱮᱢ ᱢᱤᱛᱟᱹᱧ ᱵᱚᱸᱜᱟ, ᱤᱧ ᱫᱚ ᱵᱟᱝ ᱫᱚ ᱢᱤᱛᱟᱹᱧ ᱰᱟᱹᱱ, ᱤᱧ ᱫᱚ ᱵᱟᱝ ᱫᱚ ᱢᱤᱛᱟᱹᱧ ᱡᱩᱜᱤᱱ, ᱤᱧ ᱫᱚ ᱢᱮᱱᱠᱷᱟᱱᱤᱧ ᱡᱚᱡᱚᱢ ᱜᱮᱭᱟ᱾ ᱟᱢ ᱵᱟᱢ ᱧᱮᱞ ᱧᱟᱢᱤᱧᱟ, ᱚᱱᱟ ᱤᱭᱟᱹᱛᱮ ᱤᱧ ᱫᱚᱠᱚ ᱵᱚᱸᱜᱟ ᱠᱚ ᱢᱤᱛᱟᱹᱧᱟ᱾ ᱤᱧᱟᱹᱜ ᱧᱩᱛᱩᱢ ᱫᱚ ᱠᱚᱨᱳᱱᱟ ᱵᱚᱸᱜᱟ, ᱠᱚᱨᱳᱱᱟ ᱵᱚᱸᱜᱟ᱾ ᱟᱨ ᱱᱚᱝᱠᱟᱱ ᱵᱚᱸᱜᱟ ᱫᱚ ᱚᱠᱚᱭ ᱵᱟᱠᱚ ᱧᱮᱞ ᱧᱟᱢᱚᱜ, ᱵᱟᱠᱚ ᱧᱮᱞ ᱧᱟᱢᱚᱜ, ᱢᱮᱱᱠᱷᱟᱱ ᱵᱚᱛᱚᱨ ᱦᱚᱪᱚ ᱠᱚᱣᱟ ᱠᱚ᱾ ᱟᱨ ᱤᱧ ᱦᱚᱸ ᱵᱚᱛᱚᱨ ᱨᱤᱱᱤᱡ ᱠᱟᱱ ᱠᱟᱹᱱᱟᱹᱧ᱾ ᱧᱮᱞ ᱧᱟᱢᱤᱧ ᱠᱟᱱ ᱜᱮᱭᱟ, ᱟᱴᱠᱟᱨ ᱤᱫᱤᱧ ᱠᱟᱱ ᱜᱮᱭᱟ᱾ ᱚᱸᱰᱮ ᱠᱚ ᱢᱮᱱ, ᱚᱸᱰᱮ ᱥᱯᱚᱨᱥᱚ ᱥᱮᱫ ᱞᱮᱠᱟᱛᱮ ᱚᱸᱰᱮᱢ ᱡᱟᱜ ᱡᱚᱴᱮᱫ ᱫᱤᱧ ᱠᱟᱱ ᱜᱮᱭᱟ, ᱢᱮᱱᱠᱷᱟᱱ ᱵᱩᱡᱷᱟᱹᱣ ᱫᱤᱧ ᱠᱟᱱ ᱜᱮᱭᱟᱢ, ᱵᱟᱢ ᱧᱮᱞ ᱧᱟᱢᱤᱧᱟ ᱟᱢᱟᱜ ᱢᱮᱫ ᱛᱮᱫᱚ᱾ ᱱᱚᱝᱠᱟᱱᱤᱡ ᱠᱚᱨᱳᱱᱟ ᱵᱷᱟᱭᱨᱟᱥ ᱠᱟᱹᱱᱟᱹᱧ᱾ ᱵᱷᱟᱭᱨᱟᱥ ᱨᱮᱭᱟᱜ ᱢᱟᱱᱮ ᱥᱟᱺᱜᱤᱧ ᱨᱮ ᱛᱟᱦᱮᱱ ᱢᱮ, ᱡᱚᱛᱚ ᱥᱮᱫ ᱞᱮᱠᱟᱛᱮ᱾